ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱵᱟᱹᱥᱤᱭᱟᱹᱢ ᱵᱮᱣᱨᱟ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱯᱩᱭᱞᱩ ᱨᱮᱵᱚᱱ ᱧᱮᱞᱟ ᱛᱮᱦᱮᱧᱟᱜ ᱦᱮᱰᱞᱟᱭᱤᱱᱥ ᱠᱚ᱾ ᱯᱤᱮᱢ ᱱᱚᱨᱮᱱᱫᱨᱚ ᱢᱳᱫᱤ ᱛᱮᱦᱮᱧ ᱠᱳᱨᱳᱱᱟ ᱟᱡᱟᱨ ᱤᱫᱤ ᱠᱟᱛᱮ ᱵᱟᱱᱟᱨ ᱥᱚᱫᱚᱱ ᱨᱮᱱ ᱢᱮᱢᱵᱟᱨ ᱠᱚ ᱥᱟᱞᱟᱜ ᱮ ᱜᱟᱯᱟᱞ ᱢᱟᱨᱟᱣᱟ᱾ ᱱᱚᱣᱟ ᱤᱫᱤ ᱠᱟᱛᱮ ᱯᱟᱨᱞᱟᱢᱮᱱᱴ ᱟᱱᱮᱠᱥᱤ ᱨᱮ ᱢᱮᱱᱟᱜᱼᱟ ᱢᱟᱨᱟᱝ ᱫᱩᱯᱲᱩᱵ᱾ ᱡᱟᱹᱥᱩᱥᱤ ᱠᱚᱨᱟᱣ ᱦᱚᱪᱚ ᱨᱮᱱᱟᱜ ᱨᱤᱯᱳᱨᱴ ᱤᱫᱤ ᱠᱟᱛᱮ ᱚᱯᱳᱡᱤᱥᱚᱱ ᱯᱟᱨᱴᱤᱭᱟᱜ ᱦᱟᱝᱜᱟᱢᱟ ᱡᱷᱚᱛᱚ ᱦᱚᱲ ᱵᱩᱡᱷᱟᱹᱣ ᱞᱟᱹᱠᱛᱤ ᱠᱟᱱᱟ, ᱞᱟᱹᱭ ᱟᱠᱟᱫᱟᱭ ᱦᱳᱢ ᱢᱤᱱᱤᱥᱴᱟᱨ ᱚᱢᱤᱛ ᱥᱟᱦ᱾ ᱵᱟᱦᱟ ᱛᱷᱩᱯᱱᱟᱹ ᱮᱢ ᱡᱟᱜᱟ ᱨᱮ ᱯᱮᱲᱟ ᱠᱚ ᱪᱟᱨᱟ ᱫᱟᱨᱮ ᱮᱢ ᱞᱟᱹᱠᱛᱤ ᱠᱟᱱᱟ, ᱥᱟᱪᱟᱨᱦᱮ ᱡᱤᱭᱟᱹᱲ ᱫᱚᱦᱚ ᱞᱟᱹᱜᱤᱫ᱾ ᱱᱚᱣᱟ ᱠᱟᱛᱷᱟᱭ ᱞᱟᱹᱭ ᱠᱮᱫᱟ ᱡᱷᱟᱲᱠᱷᱚᱸᱰ ᱥᱤᱮᱢ ᱦᱮᱢᱚᱱᱛ ᱥᱚᱨᱮᱱ᱾ 10 ᱪᱟᱱᱟᱪ ᱨᱮᱱᱟᱜ ᱚᱨᱡᱚᱭ ᱥᱚᱫᱚᱨᱟ West Bengal Board of Secondary Education ᱛᱮᱦᱮᱧ ᱥᱮᱛᱟᱜ 10 ᱵᱟᱡᱟᱜ ᱚᱠᱛᱚ᱾ ᱯᱩᱨᱵᱚ ᱵᱚᱨᱫᱷᱚᱢᱟᱱ ᱨᱮ ᱦᱟᱥᱟ ᱡᱟᱭᱜᱟ ᱤᱫᱤ ᱠᱟᱛᱮ ᱵᱤᱵᱟᱫ ᱥᱤᱨᱡᱟᱹᱣ ᱞᱮᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ ᱚᱱᱟ ᱵᱤᱵᱟᱫ ᱠᱚ ᱢᱩᱪᱟᱹᱫ ᱠᱮᱫᱟ᱾ ᱱᱤᱛ ᱵᱚᱱ ᱧᱮᱞᱟ ᱱᱤᱛ ᱫᱷᱟᱹᱵᱤᱡ ᱛᱮ ᱦᱮᱡ ᱥᱮᱴᱮᱨ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱛᱮᱦᱮᱧ ᱠᱳᱨᱳᱱᱟ ᱵᱷᱮᱠᱥᱤᱱᱮᱥᱚᱱ ᱟᱨ ᱢᱚᱦᱟᱢᱟᱨᱤ ᱤᱫᱤ ᱠᱟᱛᱮ ᱞᱳᱠᱥᱚᱵᱷᱟ ᱟᱨ ᱨᱟᱡᱽᱡᱚᱥᱚᱵᱷᱟ ᱨᱮ ᱥᱟᱱᱟᱢ ᱨᱟᱡᱽᱟᱹᱨᱤ ᱫᱚᱞ ᱨᱮᱱ ᱱᱮᱛᱟ ᱠᱚ ᱥᱟᱶ ᱮ ᱜᱟᱞᱚᱪᱟ᱾ ᱟᱨ ᱠᱳᱨᱳᱱᱟ ᱟᱡᱟᱨ ᱠᱷᱚᱱ ᱪᱮᱫ ᱞᱮᱠᱟᱛᱮ ᱫᱤᱥᱚᱢ ᱨᱮᱱ ᱦᱚᱲ ᱠᱚ ᱢᱳᱫᱤ ᱥᱚᱨᱠᱟᱨ ᱮ ᱵᱟᱧᱪᱟᱣ ᱟᱠᱟᱫ ᱠᱚᱣᱟ, ᱚᱱᱟ ᱠᱚᱨᱮᱱᱟᱜ ᱠᱟᱛᱷᱟ ᱦᱚᱸᱭ ᱞᱟᱹᱭ ᱥᱚᱫᱚᱨᱟ᱾ ᱥᱚᱝᱥᱚᱫ ᱢᱚᱱᱥᱚᱱ ᱥᱚᱛᱨᱚ ᱦᱩᱭᱩᱜ ᱢᱟᱲᱟᱝ ᱨᱮᱜᱮ ᱥᱟᱱᱟᱢ ᱨᱟᱡᱽᱟᱹᱨᱤ ᱯᱟᱨᱴᱤ ᱨᱮᱱ ᱱᱮᱛᱟ ᱢᱚᱱᱛᱨᱤ ᱠᱚ ᱥᱟᱞᱟᱜ ᱡᱟᱦᱟᱸ ᱫᱩᱯᱲᱩᱵ ᱦᱩᱭ ᱞᱮᱱᱟ, ᱚᱱᱟ ᱫᱩᱯᱲᱩᱵ ᱨᱮ ᱯᱟᱨᱞᱟᱢᱮᱱᱴᱟᱨᱤ ᱮᱯᱷᱮᱭᱟᱨᱥ ᱢᱤᱱᱤᱥᱴᱟᱨ ᱯᱨᱚᱦᱞᱟᱫ ᱡᱳᱥᱤ ᱩᱪᱷᱟᱹᱱ ᱞᱮᱫᱟᱭ ᱱᱚᱣᱟ ᱠᱟᱛᱷᱟ᱾ ᱤᱭᱩᱱᱤᱭᱚᱱ ᱦᱳᱢ ᱢᱤᱱᱤᱥᱴᱟᱨ ᱚᱢᱤᱛ ᱥᱟᱦ ᱞᱟᱹᱭ ᱟᱠᱟᱫᱟᱭ, ᱯᱮᱜᱟᱥᱟᱥ ᱥᱯᱟᱭᱣᱮᱭᱟᱨ ᱦᱚᱛᱮᱛᱮ ᱡᱟᱦᱟᱸ ᱡᱟᱥᱩᱥᱤ ᱦᱩᱭᱩᱜ ᱠᱟᱱᱟ, ᱚᱱᱟ ᱫᱚ ᱵᱷᱟᱨᱚᱛ ᱨᱮᱱᱟᱜ ᱩᱛᱱᱟᱹᱣ ᱠᱟᱹᱢᱤᱦᱚᱨᱟ ᱪᱮᱛᱟᱱ ᱨᱮ ᱡᱟᱸᱜᱮ ᱫᱟᱨᱟᱢ ᱮ ᱥᱤᱨᱡᱟᱹᱣ ᱮᱫᱟ᱾ ᱵᱤᱨᱳᱫᱷᱤ ᱜᱩᱴ ᱠᱚᱣᱟᱜ ᱦᱟᱝᱜᱟᱢᱟ ᱨᱮᱱᱟᱜ ᱚᱡᱮ ᱟᱵᱚ ᱵᱩᱡᱷᱟᱹᱣ ᱞᱟᱹᱠᱛᱤ ᱠᱟᱱ ᱛᱟᱵᱚᱱᱟ᱾ ᱮᱱᱛᱮ ᱨᱮᱦᱚᱸ ᱵᱤᱨᱳᱫᱷᱤ ᱜᱩᱴ ᱡᱟᱦᱟᱸ ᱛᱤᱱᱟᱹᱜ ᱜᱮᱠᱚ ᱥᱟᱡᱤᱥ, ᱮᱱᱛᱮ ᱨᱮᱦᱚᱸ ᱵᱷᱟᱨᱚᱛ ᱫᱤᱥᱚᱢ ᱞᱟᱦᱟᱜ ᱠᱷᱚᱱ ᱵᱟᱠᱚ ᱟᱴᱚᱠ ᱫᱟᱲᱮᱭᱟᱭᱟ᱾ ᱨᱟᱸᱪᱤ ᱠᱩᱛᱮ ᱨᱮᱱᱟᱜ ᱡᱷᱟᱲᱠᱷᱚᱸᱰ ᱵᱤᱫᱷᱟᱱ ᱥᱚᱵᱷᱟ ᱠᱮᱢᱯᱟᱥ ᱨᱮ ᱦᱚᱞᱟ 72 ᱟᱱᱟᱜ ᱵᱚᱱ ᱢᱚᱦᱳᱛᱥᱚᱵ ᱠᱚ ᱢᱟᱱᱟᱣ ᱠᱮᱫᱟ᱾ ᱚᱱᱟ ᱠᱟᱹᱢᱤ ᱦᱚᱨᱟ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱡᱷᱟᱲᱠᱷᱚᱸᱰ ᱥᱤᱮᱢ ᱦᱮᱢᱚᱱᱛ ᱥᱚᱨᱮᱱ, ᱵᱤᱫᱷᱟᱱ ᱥᱚᱵᱷᱟ ᱥᱯᱤᱠᱟᱨ ᱨᱚᱵᱤᱱᱫᱨᱚᱱᱟᱛᱷ ᱢᱟᱦᱟᱛᱚ ᱟᱨᱦᱚᱸ ᱮᱢᱟᱱ ᱠᱚ᱾ ᱦᱮᱢᱚᱱᱛ ᱥᱚᱨᱮᱱ ᱞᱟᱹᱭ ᱠᱮᱫᱟᱭ, ᱥᱟᱪᱟᱨᱦᱮ ᱵᱟᱧᱪᱟᱣ ᱫᱚᱦᱚᱭ ᱫᱚ ᱮᱠᱟᱞ ᱞᱟᱹᱠᱛᱤ ᱠᱟᱱ ᱛᱟᱵᱚᱱᱟ, ᱪᱮᱫᱟᱜ ᱥᱮ ᱵᱤᱨ ᱵᱩᱨᱩ ᱫᱟᱨᱮ ᱱᱟᱹᱲᱤ ᱵᱟᱧᱪᱟᱣ ᱛᱟᱦᱮᱸ ᱞᱮᱱᱠᱷᱟᱱ ᱟᱵᱚ ᱦᱚᱸ ᱱᱚᱣᱟ ᱫᱷᱟᱹᱨᱛᱤ ᱨᱮ ᱵᱟᱧᱪᱟᱣ ᱵᱚᱱ ᱛᱟᱦᱮᱸ ᱫᱟᱲᱮᱭᱟᱜᱼᱟ᱾ ᱟᱨ ᱥᱟᱪᱟᱨᱦᱮ ᱱᱟᱯᱟᱭ ᱫᱚᱦᱚ ᱞᱟᱹᱜᱤᱫ ᱛᱮ ᱡᱟᱦᱟᱸ ᱠᱟᱹᱢᱤ ᱦᱚᱨᱟ ᱨᱮ ᱯᱮᱲᱟ ᱠᱚ ᱟᱵᱚ ᱫᱟᱨᱟᱢ ᱚᱠᱛᱮ ᱵᱟᱦᱟ ᱛᱷᱩᱯᱱᱟᱹᱜ ᱵᱚᱱ ᱮᱢᱟ ᱠᱚ ᱠᱟᱱᱟ, ᱩᱱ ᱚᱠᱛᱮ ᱪᱟᱨᱟ ᱫᱟᱨᱮ ᱮᱢ ᱞᱟᱹᱠᱛᱤ ᱠᱟᱱᱟ᱾ तो हमारे लिए बहुत बड़ा उपलब्धि हम अपने जीवन का कह सकते हैं। कुछ करें या ना करें, इस पर्यावरण के लिए हमारा एक पेड़ अगला 100 साल तक जिंदा रहा, तो ये बहुत बड़ी उपलब्धि उस व्यक्ति की हो सकती है। 50-60 एकड़ में हमारा विधानसभा क्षेत्र है, ये कैंपस हम लोगों का। अगर हम चाहें तो यहाँ कोई फलदार वृक्षों को लगाएं और पूरे कैंपस में एक ऐसे फल का चयन करें, चाहे आम का करें, चाहे लीची का करें, चाहे नारियल करें, चाहे जो भी काजू हो सके, कोई भी ऐसा पेड़ जिसका हम पूरा बगीचा ये बना डालें और विधानसभा भी अपना एक रिसोर्स जनरेट करने का काम करे और उस फल को एक्सपोर्ट करने का काम करे। ᱥᱤᱱᱤᱭᱚᱨ ᱠᱚᱝᱜᱨᱮᱥ ᱱᱮᱛᱟ ᱫᱤᱜᱽᱵᱤᱡᱚᱭ ᱥᱤᱝ ᱢᱚᱫᱷᱭᱚ ᱯᱨᱚᱫᱮᱥ ᱨᱟᱥᱚᱱ ᱦᱟᱹᱴᱤᱧ ᱜᱷᱳᱴᱟᱞᱟ ᱨᱮᱱᱟᱜ ᱛᱩᱱᱠᱷᱤ ᱞᱟᱹᱜᱤᱫ ᱫᱟᱹᱵᱤ ᱞᱮᱫᱟᱭ᱾ ᱦᱚᱞᱟ ᱩᱱᱤ ᱞᱟᱹᱭ ᱠᱮᱫᱟᱭ ᱡᱮ ᱢᱤᱰᱤᱭᱟ ᱨᱤᱯᱳᱨᱴ ᱞᱮᱠᱟᱛᱮ ᱵᱟᱰᱟᱭ ᱞᱮᱫᱟᱭ ᱡᱮ ᱢᱚᱫᱷᱭᱚ ᱯᱨᱚᱫᱮᱥ ᱨᱮ ᱠᱳᱵᱷᱤᱰ-19 ᱦᱟᱞᱚᱛ ᱚᱠᱛᱚ ᱟᱹᱰᱤ ᱜᱟᱱ ᱨᱮᱸᱜᱮᱡ ᱱᱟᱪᱟᱨ ᱦᱚᱲ ᱠᱚ ᱨᱟᱥᱚᱱ ᱵᱟᱝ ᱠᱚ ᱧᱟᱢ ᱟᱠᱟᱫᱟ ᱟᱨ ᱨᱟᱥᱚᱱ ᱨᱮᱱᱟᱜ ᱜᱷᱳᱴᱟᱞᱟ ᱦᱚᱸ ᱦᱩᱭ ᱟᱠᱟᱱᱟ᱾ ᱱᱚᱣᱟ ᱜᱷᱳᱴᱟᱞᱟ ᱨᱮᱱᱟᱜ ᱛᱩᱱᱠᱷᱤ ᱞᱟᱹᱜᱤᱫ ᱞᱟᱹᱠᱛᱤ ᱠᱟᱱᱟ ᱟᱨ ᱱᱚᱣᱟ ᱠᱟᱛᱷᱟ ᱜᱮᱭ ᱞᱟᱹᱭ ᱠᱮᱫᱟ ᱫᱤᱜᱽᱵᱤᱡᱚᱭ ᱥᱤᱝ᱾ तो लाखों क्विंटल, लाखों क्विंटल अनाज में गड़बड़ी है। शक्कर और केरोसिन तेल तो मिलता ही नहीं है, नमक भी नहीं मिलता है। इसलिए पूरी जांच कराने के लिए मेरी मांग है कि इसके लिए स्पेशल इन्वेस्टिगेटिव टीम बनाई जाए और उसको ये काम सौंपा जाए और खाद्य विभाग के पूरे अधिकारी, जिन लोगों ने गड़बड़ियां की हैं, जो दुकानदार हैं उन पर, फूड इंस्पेक्टर, फूड ऑफिसर, इन सब पर, इनके खिलाफ एफआईआर दर्ज करके इनके खिलाफ कार्रवाई की जाए। No action has been taken by the state government. So this is my primary duty to see that the huge scam which is taking place and the poor being robbed, poor being robbed of their right of food grain during Corona, this has to be highlighted. Goa CM Pramod Sawant ᱞᱟᱹᱭ ᱠᱮᱫᱟᱭ, ᱟᱯ ᱯᱟᱨᱴᱤ ᱨᱮᱱ ᱢᱩᱠᱷᱭᱟᱹ ᱚᱨᱵᱤᱱᱫ ᱠᱮᱡᱨᱤᱣᱟᱞ ᱫᱟᱨᱟᱭ ᱠᱟᱱ 2022 ᱥᱮᱨᱢᱟ ᱨᱮᱱᱟᱜ ᱜᱳᱣᱟ ᱵᱤᱫᱷᱟᱱ ᱥᱚᱵᱷᱟ ᱵᱷᱳᱴ ᱦᱟᱢᱮᱴ ᱞᱟᱹᱜᱤᱫ ᱦᱚᱲ ᱠᱚ ᱵᱤᱡᱽᱞᱤ ᱨᱮᱱᱟᱜ ᱞᱳᱵᱷ ᱮ ᱮᱢᱟ ᱠᱚ ᱠᱟᱱᱟ᱾ ᱟᱨ ᱚᱱᱟ ᱫᱚ ᱟᱹᱰᱤ ᱵᱮᱠᱟᱨ ᱜᱮᱭᱟ, ᱪᱮᱫᱟᱜ ᱥᱮ ᱜᱳᱣᱟ ᱨᱮ ᱡᱤᱛᱠᱟᱹᱨᱚᱜ ᱨᱮᱱᱟᱜ ᱡᱟᱦᱟᱸ ᱠᱩᱠᱢᱩ ᱩᱱᱠᱩ ᱠᱚ ᱧᱮᱞ ᱮᱫᱟ, ᱚᱱᱟ ᱫᱚ ᱵᱟᱝ ᱯᱩᱨᱟᱹᱜ ᱛᱟᱠᱚᱣᱟ᱾ ᱜᱳᱣᱟ ᱨᱮ ᱢᱤᱫᱴᱟᱝ ᱥᱤᱴ ᱦᱚᱸ ᱵᱟᱠᱚ ᱦᱟᱢᱮᱴ ᱫᱟᱲᱮᱭᱟᱜᱼᱟ ᱟᱯ party. At present, Bharatiya Janata party 27 plus 1, 28 number पे, 40 में से 28 सीट्स भारतीय जनता पार्टी के हैं। प्रमुख अपोजिशन तो कांग्रेस पार्टी है। उन लोगों के पास at present there is no leadership in the centre, no leadership in the state, और कांग्रेस के पास नहीं है। बाकी वहाँ के लोकल रीजनल पार्टीज हैं और मुझे लगता है जिन लोगों का अकाउंट ही नहीं ओपन होने वाला है गोवा में, तो आके वो कुछ भी बोल सकते हैं। उनके लिए बोलने के लिए तो कुछ भी चलेगा, यानी वो चांद तारे भी लाके दे सकते हैं, ऐसी भी बात कर सकते हैं। मुझे लगता है गोवा के लोग बहुत होशियार हैं, गोवा के लोग समझदार हैं। उनको मालूम है जिनका अकाउंट नहीं ओपन होने वाला है, वो आके कुछ भी बोले तो कोई सीरियस नहीं लेगा। ᱡᱷᱟᱲᱠᱷᱚᱸᱰ ᱨᱮᱱ ᱠᱟᱹᱣᱰᱤᱭᱟᱹᱨᱤ ᱢᱚᱱᱛᱨᱤ ᱨᱟᱢᱮᱥᱣᱚᱨ ᱳᱨᱟᱣ ᱢᱮᱱᱫᱚ ᱡᱷᱟᱲᱠᱷᱚᱸᱰ ᱠᱚᱝᱜᱨᱮᱥ ᱠᱚᱢᱤᱴᱤ ᱯᱟᱦᱴᱟ ᱠᱷᱚᱱ ᱯᱮᱴᱨᱳᱞ ᱟᱨ ᱰᱤᱡᱮᱞ ᱨᱮᱱᱟᱜ ᱵᱟᱹᱲᱛᱤᱜ ᱠᱟᱱ ᱜᱚᱱᱚᱝ ᱤᱫᱤ ᱠᱟᱛᱮ ᱡᱷᱟᱲᱠᱷᱚᱸᱰ ᱨᱮ ᱢᱤᱫᱴᱟᱝ ᱥᱤᱜᱽᱱᱮᱪᱟᱨ ᱠᱟᱹᱢᱤ ᱦᱚᱨᱟ ᱠᱚ ᱮᱛᱚᱦᱚᱵ ᱟᱠᱟᱫᱟ᱾ ᱱᱚᱣᱟ ᱥᱤᱜᱽᱱᱮᱪᱟᱨ ᱪᱤᱴᱷᱤ ᱥᱟᱠᱟᱢ ᱫᱚ ᱦᱟᱯᱮᱱ ᱫᱤᱱ ᱨᱮ ᱨᱟᱥᱴᱨᱚᱯᱚᱛᱤ ᱦᱚᱸᱠᱚ ᱵᱷᱮᱡᱟ ᱫᱟᱲᱮᱭᱟᱭᱟ᱾ हम केंद्र सरकार को ये बताना चाहेंगे इस अभियान के द्वारा कि आप जो रोज रोज पेट्रोल केसेस भी रोज रोज बढ़ रहे हैं। चावल का, दाल का हो, चावल का हो, सरसों तेल का हो, रोज रोज बढ़ रहा है। आज, परसों, कल। क्या होना चाहिए? स्टॉप होना चाहिए और क्या? करने का तो क्या नहीं है। ᱨᱟᱸᱪᱤ ᱨᱮ ᱡᱷᱟᱲᱠᱷᱚᱸᱰ ᱯᱤᱯᱞᱥ ᱯᱟᱨᱴᱤ ᱨᱮᱱ ᱨᱟᱥᱴᱨᱤᱭᱚ ᱚᱫᱷᱭᱚᱠᱥ ᱥᱩᱨᱭᱚ ᱥᱤᱝ ᱵᱮᱥᱨᱟ ᱦᱟᱜ ᱟᱹᱭᱩᱨ ᱛᱮ ᱢᱤᱫᱴᱟᱝ ᱯᱨᱚᱛᱤᱱᱤᱫᱷᱤ ᱫᱚᱞ ᱜᱚᱵᱷᱚᱨᱱᱚᱨ ᱨᱚᱢᱮᱥ ᱵᱮᱥ ᱥᱟᱞᱟᱜ ᱠᱚ ᱧᱟᱯᱟᱢ ᱮᱱᱟ᱾ ᱟᱹᱰᱤ ᱜᱚᱴᱟᱝ ᱫᱟᱹᱵᱤ ᱠᱚ ᱤᱫᱤ ᱠᱟᱛᱮ ᱢᱤᱫᱴᱟᱝ ᱪᱤᱴᱷᱤ ᱥᱟᱠᱟᱢ ᱦᱚᱸᱠᱚ ᱪᱟᱞ ᱟᱫᱮᱭᱟ ᱡᱷᱟᱲᱠᱷᱚᱸᱰ ᱨᱮᱱ ᱱᱟᱣᱟ ᱜᱚᱵᱷᱚᱨᱱᱚᱨ᱾ ᱳᱭᱮᱥᱴ ᱵᱮᱝᱜᱚᱞ ᱢᱟᱫᱽᱫᱷᱚᱢᱤᱠ ᱵᱤᱰᱟᱹᱣ ᱨᱮᱱᱟᱜ ᱨᱮᱡᱟᱞᱴ ᱛᱮᱦᱮᱧ 10 ᱵᱟᱡᱟᱜ ᱚᱠᱛᱚ ᱥᱚᱫᱚᱨ ᱫᱟᱲᱮᱭᱟᱜᱼᱟ ᱠᱚ᱾ ᱯᱟᱹᱴᱷᱩᱣᱟᱹ ᱠᱚ ᱟᱠᱚ ᱟᱠᱚᱣᱟᱜ ᱥᱠᱳᱨ ᱠᱟᱨᱰ ᱫᱚ indiaresult.com ᱟᱨ examatic.com website ᱨᱮᱠᱚ ᱧᱮᱞ ᱫᱟᱲᱮᱭᱟᱜᱼᱟ᱾ ᱵᱟᱰᱟᱭ ᱛᱮᱱᱟᱜ ᱠᱟᱛᱷᱟ ᱠᱟᱱᱟ ᱡᱮ ᱠᱳᱨᱳᱱᱟ ᱟᱡᱟᱨ ᱠᱷᱟᱹᱛᱤᱨ ᱛᱮ ᱳᱭᱮᱥᱴ ᱵᱮᱝᱜᱚᱞ CM ᱢᱚᱢᱚᱛᱟ ᱵᱟᱱᱟᱨᱡᱤ 8 ᱡᱩᱱ ᱦᱤᱞᱳᱜ 10 ᱪᱟᱱᱟᱪ ᱟᱨ 12 ᱪᱟᱱᱟᱪ ᱨᱮᱱᱟᱜ ᱵᱤᱰᱟᱹᱣ ᱫᱚᱭ ᱵᱟᱹᱛᱤᱞ ᱞᱮᱫᱟ᱾ ᱫᱤᱞᱞᱤ ᱨᱮ ᱟᱹᱰᱤ ᱵᱟᱹᱲᱛᱤ ᱫᱟᱜ ᱮ ᱡᱟᱹᱲᱤᱭᱮᱫᱟ᱾ ᱵᱟᱹᱲᱛᱤ ᱫᱟᱜ ᱡᱟᱹᱲᱤᱭᱮᱫ ᱠᱟᱱᱛᱮ ᱦᱚᱨ ᱰᱟᱦᱟᱨ ᱠᱚᱨᱮ ᱢᱟᱨᱟᱝ ᱢᱟᱨᱟᱝ ᱰᱚᱰᱷᱟ ᱛᱮᱭᱟᱨ ᱟᱠᱟᱱᱟ ᱟᱨ ᱚᱱᱟ ᱠᱚᱨᱮ ᱫᱟᱜ ᱦᱚᱸ ᱛᱚᱸᱵᱟ ᱟᱠᱟᱱᱟ᱾ ᱦᱚᱞᱟ ᱟᱪᱠᱟ ᱜᱮ ᱰᱟᱦᱟᱨ ᱨᱮ ᱢᱮᱱᱟᱜ ᱢᱟᱨᱟᱝ ᱰᱚᱰᱷᱟ ᱨᱮ ᱠᱟᱨ ᱜᱟᱹᱰᱤ ᱵᱚᱞᱚ ᱞᱮᱱ ᱛᱟᱦᱮᱱᱟ ᱟᱨ ᱱᱚᱝᱠᱟᱱ ᱜᱷᱚᱴᱚᱱ ᱦᱩᱭᱩᱜ ᱠᱟᱱᱛᱮ ᱠᱟᱨ ᱜᱟᱹᱰᱤ ᱨᱮᱱ ᱰᱨᱟᱭᱵᱷᱟᱨ ᱠᱚ ᱟᱹᱰᱤ ᱜᱮ ᱵᱚᱛᱚᱨ ᱨᱮ ᱢᱮᱱᱟᱜ ᱠᱚᱣᱟ᱾ ᱩᱛᱛᱚᱨ ᱫᱤᱱᱟᱡᱽᱯᱩᱨ ᱨᱮᱱᱟᱜ ᱨᱟᱭᱜᱚᱸᱡᱽ ᱨᱮ ᱟᱥᱮᱠᱟ ᱥᱚᱝᱜᱚᱴᱷᱚᱱ ᱨᱮᱱ ᱦᱚᱲ ᱚᱞᱪᱤᱠᱤ ᱦᱟᱨᱟᱵᱩᱨᱩᱭ ᱞᱟᱹᱜᱤᱫ ᱠᱚ ᱢᱤᱴᱤᱝ ᱠᱮᱫᱟ᱾ ᱠᱤᱪᱷᱤ ᱥᱮᱨᱢᱟ ᱢᱟᱲᱟᱝ ᱨᱮ ᱥᱚᱨᱠᱟᱨ ᱥᱟᱱᱛᱟᱞᱤ ᱢᱤᱰᱤᱭᱟᱢ ᱥᱠᱩᱞ ᱮ ᱡᱷᱤᱡ ᱟᱠᱟᱫᱟ, ᱢᱮᱱᱠᱷᱟᱱ ᱢᱟᱪᱮᱫ ᱠᱚᱦᱚᱸ ᱴᱷᱤᱠ ᱥᱟᱺᱦᱤᱡ ᱵᱟᱹᱱᱩᱜ ᱠᱚᱣᱟ, ᱯᱚᱛᱚᱵ ᱠᱚᱦᱚᱸ ᱴᱷᱤᱠ ᱥᱟᱺᱦᱤᱡ ᱵᱟᱝ ᱠᱚ ᱵᱷᱮᱡᱟᱭᱮᱫᱟ᱾ ᱚᱱᱟ ᱢᱤᱴᱤᱝ ᱨᱮ ᱢᱟᱨᱟᱝ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱩᱛᱛᱚᱨ ᱫᱤᱱᱟᱡᱽᱯᱩᱨ ᱟᱥᱮᱠᱟ ᱟᱹᱭᱩᱨ ᱜᱩᱨᱩ ᱜᱳᱯᱟᱞ ᱢᱩᱨᱢᱩ, ᱯᱟᱪᱮᱛ ᱥᱟᱢ ᱢᱩᱨᱢᱩ, ᱥᱩᱛᱨᱮᱛ ᱱᱚᱱᱫᱚᱱ ᱢᱩᱨᱢᱩ ᱥᱟᱶ ᱡᱚᱛᱚ ᱵᱞᱚᱠ ᱨᱮᱱ ᱜᱟᱹᱠᱷᱩᱲᱤᱭᱟᱹ ᱠᱚ᱾ ᱴᱤᱢ ᱩᱫᱽᱵᱳᱫᱷᱚᱱ ᱦᱚᱸ ᱟᱹᱰᱤ ᱱᱟᱯᱟᱭ ᱠᱟᱹᱢᱤ ᱦᱚᱨᱟ ᱠᱟᱱᱟ ᱱᱤᱭᱟᱹ, ᱡᱟᱦᱟᱸ ᱠᱟᱹᱢᱤ ᱦᱚᱨᱟ ᱛᱟᱞᱟᱛᱮ ᱥᱟᱱᱛᱟᱲ ᱠᱚᱴᱷᱮᱱ ᱟᱹᱰᱤ ᱱᱟᱱᱟᱱ ᱜᱚᱴᱟᱝ ᱡᱤᱱᱤᱥ ᱜᱮ ᱥᱮᱱ ᱥᱮᱴᱮᱨᱚᱜᱼᱟ᱾ ᱢᱮᱱᱠᱷᱟᱱ ᱠᱤᱪᱷᱩ ᱡᱤᱱᱤᱥ ᱡᱮᱭᱥᱮ ᱱᱤᱛᱚᱜ ᱵᱚᱨᱛᱚᱢᱟᱱ ᱟᱛᱳ ᱚᱲᱟᱜ ᱠᱚᱨᱮ ᱡᱟᱦᱟᱸ ᱪᱟᱞᱟᱜ ᱠᱟᱱᱟ, ᱮᱨᱚᱜ ᱠᱚ ᱦᱩᱭᱱᱟ, ᱱᱤᱛᱚᱜ ᱦᱩᱲᱩ ᱨᱚᱦᱚᱭ ᱠᱚ ᱪᱟᱞᱟᱜ ᱠᱟᱱᱟ, ᱱᱤᱭᱟᱹ ᱦᱟᱯᱮᱱ ᱫᱤᱱ ᱨᱮ ᱵᱚᱸᱜᱟ ᱵᱩᱨᱩ ᱠᱚ, ᱱᱤᱭᱟᱹ ᱠᱚ ᱡᱤᱱᱤᱥ ᱡᱩᱫᱤ ᱠᱚ ᱛᱩᱞᱟᱹ ᱨᱟᱠᱟᱵ ᱡᱚᱠᱷᱟ ᱠᱟᱛᱮ ᱠᱚ ᱚᱸᱰᱮ ᱠᱚ ᱤᱫᱤ ᱞᱮᱠᱷᱟᱡ ᱠᱤᱝᱵᱟ ᱠᱚ ᱫᱚᱦᱚ ᱞᱮᱠᱷᱟᱡ, ᱚᱸᱰᱮ ᱱᱚᱝᱠᱟᱱ ᱯᱩᱨᱠᱷᱟᱹ ᱡᱩᱫᱤ ᱠᱚ ᱥᱮᱸᱫᱽᱨᱟ ᱤᱫᱤ ᱠᱟᱛᱮ ᱩᱱᱠᱩ ᱯᱩᱨᱠᱷᱟᱹ ᱢᱤᱫ ᱵᱟᱨ ᱠᱟᱛᱷᱟ ᱡᱩᱫᱤ ᱥᱮ ᱯᱩᱨᱠᱷᱟᱹ ᱡᱩᱫᱤ ᱥᱚᱨᱟᱥᱚᱨᱤ ᱴᱤᱵᱷᱤ ᱥᱟᱢᱟᱝ ᱨᱮ ᱫᱚᱦᱚ ᱠᱟᱛᱮ ᱫᱩᱲᱩᱵ ᱠᱟᱛᱮ ᱠᱚ ᱨᱚᱲ ᱦᱚᱪᱚ ᱞᱮᱠᱚ ᱠᱷᱟᱡ, ᱛᱟᱦᱚᱞᱮ ᱟᱹᱰᱤ ᱱᱟᱯᱟᱭ ᱜᱮ ᱜᱟᱱ ᱠᱚᱜᱼᱟ᱾ ᱠᱮᱱᱚ ᱱᱤᱭᱟᱹ ᱴᱨᱟᱭᱤᱵᱽ ᱴᱤᱵᱷᱤ ᱮᱢᱚᱱ ᱢᱤᱫᱴᱮᱱ ᱢᱟᱫᱽᱫᱷᱚᱢ ᱠᱟᱱᱟ ᱡᱟᱦᱟᱸ ᱫᱚ ᱯᱨᱚᱛᱤᱴᱤ ᱴᱨᱟᱭᱵᱮᱞ, ᱯᱨᱚᱛᱤᱴᱤ ᱴᱨᱟᱭᱤᱵᱽ ᱦᱚᱲ ᱱᱤᱭᱟᱹ ᱧᱮᱞᱛᱮ ᱟᱹᱰᱤ ᱨᱟᱹᱥᱠᱟᱹ ᱵᱚᱱ ᱵᱩᱡᱷᱟᱹᱣᱟ᱾ ᱚᱱᱟ ᱞᱮᱠᱟᱛᱮ ᱱᱚᱝᱠᱟᱱ ᱠᱟᱹᱢᱤ ᱦᱚᱨᱟ ᱡᱩᱫᱤ ᱵᱚᱱ ᱠᱟᱹᱢᱤᱭᱮᱫ ᱠᱟᱱ ᱠᱷᱟᱡ ᱛᱚ ᱟᱹᱰᱤ ᱱᱟᱯᱟᱭ ᱜᱮ ᱦᱩᱭ ᱠᱚᱜᱼᱟ᱾ ᱟᱯᱟᱨ ᱯᱨᱟᱭᱢᱟᱨᱤ ᱦᱟᱭ ᱥᱠᱩᱞ ᱵᱟᱨᱮᱛᱮ ᱫᱩᱯᱲᱩᱵ ᱫᱚ ᱛᱟᱦᱮᱸ ᱠᱟᱱᱟ ᱚᱱᱟ ᱢᱟᱪᱮᱫ ᱵᱚᱦᱟᱞ ᱤᱫᱤ ᱠᱟᱛᱮ ᱜᱮ᱾ ᱥᱠᱩᱞ ᱨᱮ ᱢᱟᱪᱮᱫ ᱠᱚ ᱵᱟᱹᱱᱩᱜ ᱠᱚᱣᱟ? ᱢᱟᱪᱮᱫ ᱵᱟᱹᱱᱩᱜ ᱠᱚᱣᱟ᱾ ᱯᱟᱹᱴᱷᱩᱣᱟᱹ ᱜᱤᱫᱽᱨᱟᱹ ᱤᱱᱠᱟ ᱛᱮᱜᱮ ᱠᱚᱥᱴᱚ ᱢᱚᱥᱴᱚ ᱠᱚ ᱛᱟᱦᱮᱱ ᱠᱟᱱᱟ᱾ ᱮᱵᱚᱝ ᱡᱟᱦᱟᱸᱭ ᱰᱨᱚᱯ ᱟᱣᱩᱴ ᱜᱤᱫᱽᱨᱟᱹ ᱠᱚ ᱛᱟᱦᱮᱸ ᱠᱟᱱᱟ, ᱩᱱᱠᱩ ᱠᱚ ᱥᱟᱵ ᱟᱹᱜᱩ ᱦᱩᱭ ᱠᱟᱱᱟ᱾ ᱥᱚᱨᱠᱟᱨ ᱮᱠᱷᱚᱱ ᱵᱤᱜᱚᱛᱚ ᱥᱚᱨᱠᱟᱨ ᱥᱚᱸᱜᱮ ᱢᱟ ᱥᱮᱨᱚᱠᱚᱢ ᱫᱩᱲᱩᱵ ᱵᱟᱝ ᱦᱩᱭ ᱞᱮᱱᱟ, ᱱᱤᱛᱚᱜ ᱥᱚᱨᱠᱟᱨ ᱥᱚᱸᱜᱮ ᱢᱚᱴᱟᱢᱩᱴᱤ ᱫᱩᱲᱩᱵ ᱛᱤᱸᱜᱩ ᱦᱩᱭᱩᱜ ᱠᱟᱱᱟ᱾ ᱟᱫᱚ ᱛᱤᱱᱟᱹᱜ ᱜᱟᱱ ᱠᱟᱹᱢᱤ ᱮᱢᱚᱜ ᱠᱟᱱᱟ ᱵᱟᱭ ᱮᱢᱚᱜ ᱠᱟᱱᱟ ᱦᱟᱸᱜ, ᱱᱚᱣᱟ ᱫᱚ ᱥᱚᱨᱠᱟᱨ ᱯᱟᱦᱴᱟ ᱨᱮᱱ ᱡᱟᱦᱟᱸ ᱠᱟᱹᱢᱤᱭᱟᱹ ᱠᱚ ᱢᱮᱱᱟᱜ ᱠᱚᱣᱟ, ᱩᱱᱠᱩ ᱠᱚ ᱞᱟᱹᱭ ᱫᱟᱲᱮᱭᱟᱜᱼᱟ᱾ ᱩᱲᱤᱥᱥᱟ ᱯᱚᱱᱚᱛ ᱢᱟᱞᱠᱟᱱᱜᱤᱨᱤ ᱨᱮᱱᱟᱜ ᱢᱟᱛᱷᱞᱤ ᱵᱟᱡᱟᱨ ᱨᱮ ᱱᱤᱨᱤᱢᱟ ᱧᱩᱛᱩᱢᱟᱱ ᱢᱤᱫ ᱱᱟᱵᱟᱞᱚᱠ ᱠᱩᱲᱤ ᱜᱤᱫᱽᱨᱟᱹ ᱨᱩᱣᱟᱹᱜ ᱠᱟᱱ ᱠᱷᱟᱹᱛᱤᱨ ᱛᱮ ᱢᱤᱫᱴᱟᱝ ᱨᱟᱱ ᱫᱚᱠᱟᱱ ᱨᱮᱠᱚ ᱤᱫᱤ ᱞᱮᱫᱮᱭᱟ᱾ ᱚᱱᱟ ᱨᱟᱱ ᱫᱚᱠᱟᱱ ᱨᱮᱱᱟᱜ ᱧᱩᱛᱩᱢ ᱫᱚ ᱦᱩᱭᱩᱜ ᱠᱟᱱᱟ ᱥᱨᱤᱨᱟᱢ ᱢᱮᱰᱤᱠᱮᱞ᱾ ᱩᱱ ᱚᱠᱛᱮ ᱨᱟᱱ ᱫᱚᱠᱟᱱ ᱩᱱᱤ ᱠᱩᱲᱤ ᱜᱤᱫᱽᱨᱟᱹ ᱢᱤᱫᱴᱟᱝ ᱤᱧᱡᱮᱠᱥᱚᱱ ᱮ ᱮᱢᱟᱫᱮ ᱛᱟᱦᱮᱸᱱ᱾ ᱚᱱᱟ ᱛᱟᱭᱚᱢ ᱦᱚᱲᱢᱚ ᱵᱟᱝ ᱵᱮᱥ ᱞᱮᱱ ᱛᱟᱭᱟ, ᱢᱮᱱᱠᱷᱟᱱ ᱟᱨᱦᱚᱸ ᱡᱟᱹᱥᱛᱤ ᱵᱟᱹᱲᱤᱡ ᱮᱱ ᱛᱟᱭᱟ᱾ ᱚᱲᱟᱜ ᱦᱚᱲ ᱩᱱᱤ ᱦᱚᱥᱯᱤᱴᱟᱞ ᱛᱮᱠᱚ ᱤᱫᱤ ᱞᱮᱫᱮᱭᱟ, ᱢᱮᱱᱠᱷᱟᱱ ᱚᱸᱰᱮ ᱜᱮ ᱩᱱᱤᱭᱟᱜ ᱡᱤᱣᱤ ᱵᱟᱹᱛᱤ ᱡᱟᱭᱡᱩᱜᱽ ᱞᱟᱹᱜᱤᱫ ᱤᱬᱤᱡ ᱮᱱ ᱛᱟᱭᱟ᱾ ᱯᱩᱞᱤᱥ ᱩᱱᱤ ᱨᱟᱱ ᱫᱚᱠᱟᱱᱫᱟᱨ ᱠᱚ ᱮᱨᱮᱥᱴ ᱟᱠᱟᱫᱮᱭᱟ ᱟᱨ ᱟᱡᱟᱜ ᱫᱚᱠᱟᱱ ᱦᱚᱸᱠᱚ ᱵᱚᱱᱫ ᱟᱠᱟᱫᱟ᱾ ᱯᱳᱥᱴᱢᱚᱨᱴᱮᱢ ᱨᱤᱯᱳᱨᱴ ᱩᱰᱩᱠ ᱞᱮᱱᱠᱷᱟᱱ ᱜᱮ ᱱᱚᱣᱟ ᱜᱷᱚᱴᱚᱱ ᱨᱮᱱᱟᱜ ᱠᱟᱛᱷᱟ ᱵᱟᱰᱟᱭ ᱧᱟᱢᱚᱜᱼᱟ᱾ ᱪᱷᱚᱛᱛᱤᱥᱜᱚᱲ ᱡᱷᱟᱲᱠᱷᱚᱸᱰ ᱥᱤᱢᱟᱱᱟ ᱴᱚᱴᱷᱟ ᱨᱮ ᱡᱟᱹᱨᱩᱢ ᱢᱟᱦᱟ ᱦᱤᱞᱳᱜ ᱵᱳᱢ ᱵᱞᱟᱥᱴ ᱛᱮ ᱢᱤᱫᱴᱟᱝ ᱦᱚᱲᱮ ᱜᱚᱡ ᱜᱩᱨ ᱟᱠᱟᱱᱟ᱾ ᱩᱱᱤᱭᱟᱜ ᱧᱩᱛᱩᱢ ᱫᱚ ᱴᱩᱱᱩ ᱭᱟᱫᱚᱵ᱾ ᱡᱟᱹᱨᱩᱢ ᱢᱟᱦᱟ ᱦᱤᱞᱳᱜ ᱧᱩᱦᱩᱢ ᱚᱠᱛᱮ ᱠᱤᱪᱷᱤ ᱜᱟᱱ ᱰᱟᱝᱨᱤ ᱚᱲᱟᱜ ᱛᱮ ᱵᱟᱝ ᱠᱚ ᱨᱩᱣᱟᱹᱲ ᱞᱮᱱᱛᱮ ᱩᱱᱤ ᱫᱚ ᱰᱟᱝᱨᱤ ᱯᱟᱱᱛᱮᱭ ᱪᱟᱞᱟᱣ ᱞᱮᱱ ᱛᱟᱦᱮᱱᱟ᱾ ᱩᱱ ᱚᱠᱛᱮ ᱢᱟᱣᱵᱟᱫᱤ ᱠᱚᱣᱟᱜ ᱫᱚᱦᱚ ᱟᱠᱟᱱ ᱵᱳᱢ ᱨᱮ ᱡᱟᱸᱜᱟ ᱯᱟᱲᱟᱣ ᱞᱮᱱ ᱛᱟᱭᱟ ᱟᱨ ᱚᱱᱟ ᱥᱟᱶᱛᱮ ᱚᱱᱟ ᱵᱳᱢ ᱫᱚ ᱚᱴᱮᱡ ᱮᱱᱟ ᱟᱨ ᱩᱱᱤ ᱫᱚ ᱚᱱᱟ ᱜᱷᱚᱴᱚᱱ ᱴᱷᱟᱶ ᱨᱮᱜᱮᱭ ᱜᱚᱡ ᱜᱩᱨ ᱮᱱᱟ᱾ ᱫᱟᱨᱟᱭ ᱠᱟᱱ 9 ᱟᱜᱚᱥᱴ ᱦᱤᱞᱳᱜ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱞᱟᱹᱜᱤᱫ ᱛᱮ ᱴᱷᱟᱹᱣᱠᱟᱹ ᱜᱚᱴᱟ ᱠᱮᱫᱟ ᱠᱚ ᱜᱳᱰᱰᱟ ᱦᱚᱱᱚᱛ ᱨᱮᱱ ᱟᱹᱫᱤᱵᱟᱹᱥᱤ ᱢᱟᱦᱟᱥᱚᱵᱷᱟ ᱥᱚᱝᱜᱚᱴᱷᱚᱱ᱾ ᱡᱷᱟᱲᱠᱷᱚᱸᱰ ᱨᱮᱭᱟᱜ ᱜᱳᱰᱰᱟ ᱡᱤᱞᱟ ᱨᱮ ᱫᱷᱚᱨᱢᱟ ᱥᱠᱩᱞ ᱢᱚᱭᱫᱟᱱ ᱨᱮ ᱢᱤᱫᱴᱟᱝ ᱜᱟᱯᱟᱞᱢᱟᱨᱟᱣ ᱦᱚᱸ ᱦᱩᱭ ᱞᱮᱱᱟ᱾ ᱚᱱᱟ ᱜᱟᱯᱟᱞᱢᱟᱨᱟᱣ ᱫᱚ ᱛᱟᱦᱮᱸ ᱠᱟᱱᱟ ᱫᱟᱨᱟᱭ ᱠᱟᱱ 9 ᱚᱜᱟᱥᱴ ᱦᱤᱞᱳᱜ ᱵᱤᱥᱥᱚ ᱟᱹᱫᱤᱵᱟᱹᱥᱤ ᱫᱤᱵᱚᱥ ᱵᱟᱵᱚᱫ ᱛᱮ᱾ ᱱᱚᱣᱟ ᱫᱚ ᱟᱜᱟᱢᱤ ᱚᱠᱟ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ 2021 ᱢᱟᱱᱟᱣ ᱨᱮᱭᱟᱜ ᱠᱟᱱ, ᱚᱱᱟ ᱛᱮᱭᱟᱨᱤ ᱥᱚᱢᱵᱚᱱᱫᱷ ᱜᱮᱞᱮ ᱵᱳᱭᱴᱷᱚᱠ ᱠᱮᱫᱟ᱾ ᱨᱩᱯᱨᱮᱠᱷᱟ ᱫᱚ ᱩᱱ ᱦᱤᱞᱳᱜ ᱟᱹᱫᱤᱵᱟᱹᱥᱤ ᱢᱟᱦᱟᱥᱚᱵᱷᱟ ᱢᱟᱫᱽᱫᱷᱚᱢ ᱛᱮ ᱯᱩᱨᱮ ᱵᱳᱣᱟᱨᱤᱡᱳᱨ ᱯᱨᱚᱠᱷᱚᱸᱰ ᱥᱛᱚᱨ ᱨᱮ ᱢᱟᱱᱟᱣ ᱦᱩᱭᱩᱜᱼᱟ᱾ ᱟᱨ ᱱᱚᱣᱟ ᱨᱮᱭᱟᱜ ᱛᱮᱭᱟᱨᱤ ᱞᱟᱹᱜᱤᱫ ᱯᱩᱨᱟᱹ ᱱᱚᱣᱟ ᱠᱚᱢᱤᱴᱤ ᱨᱮᱱ ᱛᱤᱱᱟᱹᱜ ᱢᱮᱢᱵᱟᱨᱥ ᱢᱮᱱᱟᱜ ᱞᱮ, ᱡᱚᱛᱚ ᱦᱚᱲᱟᱜ ᱢᱚᱛᱟᱢᱚᱛ ᱛᱮ ᱛᱟᱹᱭ ᱟᱠᱟᱱᱟ᱾ ᱟᱨ ᱟᱜᱽᱞᱟ ᱵᱳᱭᱴᱷᱚᱠ ᱞᱩᱠᱷᱤᱵᱟᱨ ᱦᱤᱞᱳᱜ ᱞᱮ ᱫᱚᱦᱚ ᱟᱠᱟᱫᱼᱟ᱾ ᱟᱪᱪᱷᱟ᱾ ᱚᱱᱟ ᱛᱮᱭᱟᱨᱤ ᱥᱚᱢᱵᱚᱱᱫᱷ ᱜᱮ ᱛᱤᱱᱟᱹᱜ ᱫᱷᱟᱹᱨᱤᱡ ᱱᱚᱣᱟ ᱠᱟᱨᱭᱚᱠᱨᱚᱢ ᱨᱮᱭᱟᱜ ᱥᱚᱯᱷᱚᱞᱛᱟ ᱵᱟᱝ ᱧᱟᱢᱚᱜᱼᱟ, ᱩᱱ ᱫᱷᱟᱹᱨᱤᱡ ᱟᱞᱮ ᱯᱨᱚᱭᱟᱥ ᱟᱨ ᱞᱟᱦᱟᱛᱮ ᱠᱩᱨᱩᱢᱩᱴᱩ ᱨᱮᱜᱮ ᱞᱮ ᱛᱟᱦᱮᱱᱟ᱾ ᱯᱩᱨᱵᱚ ᱵᱚᱨᱫᱷᱚᱢᱟᱱ ᱨᱮᱱᱟᱜ ᱳᱥᱟᱜᱨᱟᱢ 2 ᱱᱚᱢᱵᱚᱨ ᱵᱞᱚᱠ ᱨᱮᱱᱟᱜ ᱨᱟᱫᱷᱮᱢᱳᱦᱚᱱᱯᱩᱨ ᱨᱟᱫᱷᱮᱢᱳᱦᱚᱱᱯᱩᱨ ᱵᱚᱱᱟᱯᱟᱲᱟ ᱨᱮᱱ ᱯᱨᱚᱫᱤᱯ ᱜᱷᱳᱥ ᱟᱨ ᱠᱟᱱᱛ ᱜᱷᱳᱥ ᱚᱸᱰᱮ ᱨᱮᱱ ᱟᱹᱫᱤᱵᱟᱹᱥᱤ ᱠᱚᱣᱟᱜ ᱦᱟᱥᱟ ᱠᱚ ᱫᱚᱠᱷᱚᱞ ᱠᱟᱛᱮ ᱥᱤ ᱠᱚ ᱮᱛᱚᱦᱚᱵ ᱞᱮᱫᱟ᱾ ᱟᱨ ᱤᱱᱟᱹ ᱛᱟᱭᱚᱢ ᱚᱱᱟ ᱠᱷᱟᱹᱛᱤᱨ ᱚᱸᱰᱮ ᱵᱟᱱᱟᱨ ᱫᱚᱞ ᱢᱩᱫᱽ ᱨᱮ ᱮᱴᱠᱮᱴᱚᱬᱮ ᱥᱤᱨᱡᱟᱹᱣ ᱞᱮᱱᱟ᱾ ᱚᱱᱟ ᱚᱠᱛᱮ ᱚᱱᱟ ᱪᱟᱵᱟᱭ ᱞᱟᱹᱜᱤᱫ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮᱴᱮᱨ ᱠᱟᱛᱮ ᱵᱟᱱᱟᱨ ᱫᱚᱞ ᱨᱮᱱᱟᱜ ᱰᱚᱠᱩᱢᱮᱱᱴ ᱠᱚ ᱧᱮᱞ ᱠᱟᱛᱮ ᱥᱤᱨᱡᱟᱹᱣ ᱟᱠᱟᱱ ᱛᱟᱦᱮᱸᱱ ᱮᱴᱠᱮᱴᱚᱬᱮ ᱠᱚ ᱢᱩᱪᱟᱹᱫ ᱠᱮᱫᱟ᱾ ᱱᱚᱣᱟ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱᱟ BJMPM ᱨᱮᱱ ᱫᱤᱥᱚᱢ ᱯᱟᱨᱟᱱᱤᱠ ᱵᱟᱫᱚᱞ ᱠᱤᱥᱠᱩ, ᱫᱤᱥᱚᱢ ᱯᱟᱨᱜᱟᱱᱟ ᱨᱟᱢᱪᱚᱸᱫᱽᱨᱚ ᱢᱩᱨᱢᱩ ᱟᱨᱦᱚᱸ ᱮᱢᱟᱱ ᱠᱚ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚᱣᱟᱜ ᱠᱩᱨᱩᱢᱩᱴᱩ ᱛᱮ ᱢᱮᱫᱽᱱᱤᱯᱩᱨ ᱦᱚᱱᱚᱛ ᱨᱮᱱᱟᱜ ᱠᱷᱚᱲᱚᱜᱽᱯᱩᱨ ᱯᱨᱟᱭᱢᱟᱨᱤ ᱥᱠᱩᱞ ᱪᱷᱟᱴᱠᱟ ᱨᱮ ᱢᱤᱫᱴᱟᱝ ᱫᱩᱯᱲᱩᱵ ᱠᱚ ᱫᱚᱦᱚ ᱞᱮᱫᱟ᱾ ᱚᱱᱟ ᱫᱩᱯᱲᱩᱵ ᱨᱮ ᱢᱟᱹᱡᱷᱤ, ᱡᱚᱜᱽ ᱢᱟᱹᱡᱷᱤ, ᱜᱚᱰᱮᱛ, ᱯᱟᱨᱟᱱᱤᱠ ᱟᱨ ᱛᱚᱞᱟᱴ ᱵᱟᱵᱟ ᱠᱚ ᱥᱮᱴᱮᱨ ᱠᱚ ᱛᱟᱦᱮᱸ ᱠᱟᱱᱟ᱾ ᱚᱱᱟ ᱫᱩᱯᱲᱩᱵ ᱨᱮ ᱜᱟᱞᱚᱪ ᱜᱚᱴᱟ ᱠᱮᱫᱟ ᱠᱚ ᱵᱮᱝᱜᱚᱞ ᱯᱚᱱᱚᱛ ᱨᱮ ᱵᱷᱮᱜᱟᱨ ᱛᱮ ᱥᱟᱱᱛᱟᱞᱤ ᱥᱤᱠᱠᱷᱟ board, fake ST certificate, fifth schedule ᱞᱟᱹᱜᱩ ᱨᱮᱱᱟᱜ ᱠᱟᱛᱷᱟ ᱥᱚᱨᱠᱟᱨ ᱴᱷᱮᱱ ᱵᱟᱝ ᱠᱚ ᱨᱚᱲ ᱨᱟᱠᱟᱵ ᱞᱮᱠᱷᱟᱱ ᱟᱹᱫᱤᱵᱟᱹᱥᱤ ᱠᱚ ᱞᱟᱦᱟᱱᱛᱤ ᱰᱟᱦᱟᱨ ᱥᱮᱱ ᱵᱟᱠᱚ ᱥᱮᱱ ᱫᱟᱲᱮᱭᱟᱜᱼᱟ᱾ ᱩᱱᱠᱩ ᱠᱚ ᱴᱷᱟᱹᱣᱠᱟᱹ ᱜᱚᱴᱟ ᱠᱮᱫᱟ, ᱵᱮᱝᱜᱚᱞ ᱯᱚᱱᱚᱛ ᱨᱮᱱ ᱟᱹᱫᱤᱵᱟᱹᱥᱤ MLA ᱠᱚ ᱵᱮᱣᱨᱟ ᱥᱟᱠᱟᱢ ᱛᱟᱞᱟᱛᱮ ᱰᱮᱯᱩᱴᱮᱥᱚᱱ ᱠᱚ ᱮᱢᱟ ᱠᱚᱣᱟ᱾ ᱛᱮᱦᱮᱧ CM ᱱᱚᱵᱤᱱ ᱯᱟᱴᱱᱟᱭᱮᱠ ᱢᱚᱭᱩᱨᱵᱷᱚᱸᱡᱽ ᱨᱮᱱᱟᱜ ᱥᱩᱵᱚᱨᱱᱟᱠᱷᱟ ᱤᱨᱤᱜᱮᱥᱚᱱ ᱯᱨᱚᱡᱮᱠᱴ ᱵᱷᱤᱰᱤᱭᱳ ᱠᱚᱱᱯᱷᱟᱨᱮᱱᱥ ᱛᱟᱞᱟᱛᱮᱭ ᱩᱰᱷᱟᱹᱣ ᱥᱟᱹᱜᱩᱱ ᱠᱮᱫᱟ᱾ ᱱᱚᱣᱟ ᱤᱫᱤ ᱠᱟᱛᱮ ᱯᱩᱭᱞᱩ ᱫᱷᱟᱯ ᱨᱮ ᱵᱟᱨᱤᱯᱟᱫᱟ, ᱢᱚᱨᱚᱫᱟ, ᱨᱟᱡᱽᱜᱳᱵᱤᱱᱫᱯᱩᱨ, ᱥᱩᱨᱤᱭᱟᱯᱚᱫᱟ ᱟᱨ ᱵᱮᱛᱱᱚᱛᱤ ᱵᱞᱚᱠ ᱨᱮᱱᱟᱜ 94 ᱜᱚᱴᱟᱝ ᱟᱹᱛᱩ ᱨᱮᱱ ᱦᱚᱲ ᱪᱟᱥᱵᱟᱥ ᱞᱟᱹᱜᱤᱫ ᱥᱚᱞᱦᱮ ᱛᱮ ᱫᱟᱜ ᱠᱚ ᱧᱟᱢ ᱫᱟᱲᱮᱭᱟᱜᱼᱟ, ᱡᱟᱦᱟᱸᱛᱮ 15,359 ᱦᱮᱠᱴᱚᱨ ᱪᱟᱥᱵᱟᱥ ᱨᱮ ᱫᱟᱜ ᱠᱚ ᱧᱟᱢᱟ᱾ ᱟᱹᱰᱤ ᱟᱭᱢᱟ ᱦᱚᱲᱟᱜ ᱩᱭᱦᱟᱹᱨ ᱩᱲᱤᱥᱥᱟ ᱥᱴᱮᱴ ᱨᱮ ᱫᱟᱨᱟᱭ ᱠᱟᱱ ᱥᱮᱨᱢᱟ ᱯᱚᱧᱪᱟᱭᱮᱛ ᱵᱟᱪᱷᱱᱟᱣ ᱢᱮᱱᱟᱜᱼᱟ, ᱚᱱᱟ ᱠᱷᱟᱹᱛᱤᱨ ᱛᱮ ᱥᱴᱮᱴ ᱜᱚᱵᱷᱢᱮᱱᱴ ᱟᱭᱢᱟ ᱯᱨᱚᱡᱮᱠᱴ ᱠᱚᱭ ᱩᱰᱷᱟᱹᱣ ᱥᱟᱹᱜᱩᱱ ᱮᱫᱟ᱾ ᱟᱞᱤᱯᱩᱨᱫᱩᱣᱟᱨ ᱦᱚᱭ ᱦᱤᱸᱥᱤᱫ ᱵᱟᱹᱠᱷᱩᱞ ᱨᱮᱱ ᱟᱹᱢᱟᱹᱞᱤᱭᱟᱹ ᱠᱚ ᱞᱟᱹᱭ ᱟᱠᱟᱫᱟ, ᱫᱟᱨᱟᱭ ᱠᱟᱱ ᱵᱟᱞᱮ ᱢᱟᱦᱟ ᱦᱤᱞᱳᱜ ᱠᱷᱚᱱ ᱡᱷᱟᱲᱠᱷᱚᱸᱰ, UP ᱥᱟᱶᱛᱮ ᱫᱤᱥᱚᱢ ᱨᱮᱭᱟᱜ ᱟᱹᱰᱤ ᱜᱟᱱ ᱯᱚᱱᱚᱛ ᱟᱨ ᱴᱚᱴᱷᱟ ᱠᱚᱨᱮ ᱟᱹᱰᱤ ᱵᱟᱹᱲᱛᱤ ᱫᱟᱜ ᱮ ᱡᱟᱹᱲᱤ ᱫᱟᱲᱮᱭᱟᱜᱼᱟ᱾ ᱡᱮᱞᱮᱠᱟ ᱯᱩᱨᱵᱚ ᱩᱛᱛᱚᱨ ᱯᱨᱚᱫᱮᱥ, ᱯᱩᱨᱵᱚ ᱢᱚᱫᱽᱫᱷᱚ ᱯᱨᱚᱫᱮᱥ, ᱪᱷᱚᱛᱛᱤᱥᱜᱚᱲ, ᱵᱤᱦᱟᱨ, ᱡᱷᱟᱲᱠᱷᱚᱸᱰ, ᱯᱚᱥᱪᱤᱢ ᱵᱟᱝᱞᱟ, ᱩᱲᱤᱥᱥᱟ, ᱟᱱᱫᱟᱢᱟᱱ ᱱᱤᱠᱳᱵᱚᱨ, ᱚᱨᱩᱱᱟᱪᱚᱞ ᱯᱨᱚᱫᱮᱥ, ᱟᱥᱟᱢ, ᱢᱮᱜᱷᱟᱞᱚᱭ, ᱱᱟᱜᱟᱞᱮᱱᱰ, ᱢᱚᱱᱤᱯᱩᱨ, ᱢᱤᱡᱳᱨᱟᱢ ᱟᱨ ᱛᱨᱤᱯᱩᱨᱟ, ᱛᱮᱞᱮᱝᱜᱟᱱᱟ ᱮᱢᱟᱱ ᱴᱚᱴᱷᱟ ᱠᱚᱨᱮ ᱟᱹᱰᱤ ᱡᱟᱹᱥᱛᱤ ᱫᱟᱜ ᱡᱟᱹᱲᱤ ᱨᱮᱱᱟᱜ ᱟᱭ ᱩᱢᱟᱹᱱᱚᱜ ᱠᱟᱱᱟ᱾ ᱤᱱᱴᱟᱨᱱᱮᱥᱱᱟᱞ ᱠᱨᱤᱠᱮᱴ ᱨᱮ 10,000 ᱨᱟᱱ ᱯᱩᱨᱟᱹᱣ ᱠᱮᱫᱟᱭ ᱤᱱᱰᱤᱭᱟᱱ ᱠᱨᱤᱠᱮᱴᱟᱨ ᱥᱤᱠᱷᱚᱨ ᱫᱷᱟᱣᱟᱱ᱾ ᱱᱤᱛ ᱥᱨᱤᱞᱚᱝᱠᱟ ᱥᱤᱨᱤᱡ ᱨᱮ ᱠᱮᱯᱴᱮᱱ ᱢᱮᱱᱟᱭᱟ᱾ ᱤᱱᱴᱟᱨᱱᱮᱥᱱᱟᱞ ᱠᱨᱤᱠᱮᱴ ᱨᱮ ᱳᱯᱮᱱᱤᱝ ᱵᱮᱴᱥᱢᱮᱱ ᱦᱤᱥᱟᱹᱵ ᱛᱮ 10,000 ᱨᱟᱱ ᱯᱩᱨᱟᱹᱣ ᱠᱮᱫᱟᱭ ᱥᱤᱠᱷᱚᱨ ᱫᱷᱟᱣᱟᱱ᱾ ᱥᱨᱤᱞᱚᱝᱠᱟ ᱥᱟᱞᱟᱜ ᱯᱩᱭᱞᱩ ᱣᱟᱱ ᱰᱮ ᱤᱱᱴᱟᱨᱱᱮᱥᱱᱟᱞ ᱢᱮᱪ ᱨᱮ 46 ᱨᱟᱱ ᱵᱮᱱᱟᱣ ᱠᱟᱛᱮ ᱱᱚᱣᱟ ᱨᱮᱠᱚᱨᱰ ᱠᱚᱨᱟᱣ ᱠᱮᱫᱟᱭ᱾ ᱣᱟᱱ ᱰᱮ ᱤᱱᱴᱟᱨᱱᱮᱥᱱᱟᱞ ᱨᱮ 6,000 ᱨᱟᱱ ᱦᱚᱸᱭ ᱯᱩᱨᱟᱹᱣ ᱠᱮᱫᱟ᱾ ᱱᱤᱭᱟᱹ ᱞᱟᱦᱟ ᱥᱚᱪᱤᱱ ᱴᱮᱱᱰᱩᱞᱠᱟᱨ, ᱵᱤᱨᱟᱴ ᱠᱳᱦᱞᱤ, ᱥᱚᱨᱚᱵᱷ ᱜᱟᱝᱜᱩᱞᱤ, ᱨᱟᱦᱩᱞ ᱫᱨᱟᱵᱤᱰ, ᱮᱢ ᱮᱥ ᱫᱷᱳᱱᱤ, ᱢᱚᱦᱚᱢᱢᱚᱫ ᱟᱡᱦᱟᱨᱩᱫᱫᱤᱱ, ᱨᱳᱦᱤᱛ ᱥᱚᱨᱢᱟ, ᱭᱩᱵᱨᱟᱡᱽ ᱥᱤᱝ ᱟᱨ ᱵᱤᱨᱮᱱᱫᱨᱚ ᱥᱮᱦᱣᱟᱜᱽ ᱦᱚᱸ 6,000 ᱨᱟᱱ ᱠᱚ ᱯᱩᱨᱟᱹᱣ ᱞᱮᱫᱟ᱾ ᱫᱷᱟᱣᱟᱱ ᱱᱤᱛ ᱫᱷᱟᱹᱵᱤᱡ ᱛᱮ ᱴᱮᱥᱴ ᱢᱮᱪ ᱨᱮ 2,315 ᱨᱟᱱ ᱵᱮᱱᱟᱣ ᱠᱟᱫᱟᱭ᱾ ᱣᱟᱱ ᱰᱮ ᱤᱱᱴᱟᱨᱱᱮᱥᱱᱟᱞ ᱢᱮᱪ ᱨᱮ 6,063 ᱟᱨ ᱴᱤ20 ᱤᱱᱴᱟᱨᱱᱮᱥᱱᱟᱞ ᱨᱮ 1,063 ᱨᱟᱱ ᱵᱮᱱᱟᱣ ᱠᱟᱫᱟᱭ᱾ ᱱᱤᱛ ᱵᱚᱱ ᱧᱮᱞᱟ ᱨᱟᱭᱜᱚᱸᱡᱽ ᱥᱟᱶᱛᱮ ᱥᱩᱨ ᱥᱟᱺᱜᱤᱧ ᱢᱟᱨᱟᱝ ᱵᱟᱡᱟᱨ ᱠᱚᱨᱮᱱᱟᱜ ᱦᱚᱭ ᱦᱤᱸᱥᱤᱫ ᱨᱮᱱᱟᱜ ᱠᱷᱚᱵᱚᱨ᱾ ᱨᱟᱭᱜᱚᱸᱡᱽ ᱨᱮ ᱱᱤᱛᱚᱜ ᱴᱮᱢᱯᱟᱨᱮᱪᱟᱨ ᱢᱮᱱᱟᱜᱼᱟ 30 ᱰᱤᱜᱽᱨᱤ ᱥᱮᱞᱥᱤᱭᱟᱥ, ᱦᱤᱭᱩᱢᱤᱰᱤᱴᱤ 79%᱾ ᱠᱳᱞᱠᱟᱛᱟ ᱨᱮᱱᱟᱜ ᱢᱮᱠᱥᱤᱢᱟᱢ ᱴᱮᱢᱯᱟᱨᱮᱪᱟᱨ ᱢᱮᱱᱟᱜᱼᱟ 31 ᱰᱤᱜᱽᱨᱤ ᱥᱮᱞᱥᱤᱭᱟᱥ, ᱦᱤᱭᱩᱢᱤᱰᱤᱴᱤ 76%᱾ ᱨᱟᱸᱪᱤ ᱨᱮ ᱢᱮᱠᱥᱤᱢᱟᱢ ᱴᱮᱢᱯᱟᱨᱮᱪᱟᱨ ᱢᱮᱱᱟᱜᱼᱟ 27 ᱰᱤᱜᱽᱨᱤ ᱥᱮᱞᱥᱤᱭᱟᱥ, ᱦᱤᱭᱩᱢᱤᱰᱤᱴᱤ 78%᱾ ᱵᱷᱩᱵᱚᱱᱮᱥᱣᱚᱨ ᱨᱮ ᱢᱮᱠᱥᱤᱢᱟᱢ ᱴᱮᱢᱯᱟᱨᱮᱪᱟᱨ ᱢᱮᱱᱟᱜᱼᱟ 30 ᱰᱤᱜᱽᱨᱤ ᱥᱮᱞᱥᱤᱭᱟᱥ, ᱦᱤᱭᱩᱢᱤᱰᱤᱴᱤ 78%᱾ ᱫᱤᱞᱞᱤ ᱨᱮ ᱢᱮᱠᱥᱤᱢᱟᱢ ᱴᱮᱢᱯᱟᱨᱮᱪᱟᱨ ᱢᱮᱱᱟᱜᱼᱟ 30 ᱰᱤᱜᱽᱨᱤ ᱥᱮᱞᱥᱤᱭᱟᱥ, ᱦᱤᱭᱩᱢᱤᱰᱤᱴᱤ 73%᱾ ᱢᱩᱢᱵᱟᱭ ᱨᱮ ᱢᱮᱠᱥᱤᱢᱟᱢ ᱴᱮᱢᱯᱟᱨᱮᱪᱟᱨ ᱢᱮᱱᱟᱜᱼᱟ 26 ᱰᱤᱜᱽᱨᱤ ᱥᱮᱞᱥᱤᱭᱟᱥ, ᱦᱤᱭᱩᱢᱤᱰᱤᱴᱤ 100%᱾ ᱵᱮᱝᱜᱟᱞᱩᱨᱩ ᱨᱮ ᱢᱮᱠᱥᱤᱢᱟᱢ ᱴᱮᱢᱯᱟᱨᱮᱪᱟᱨ ᱢᱮᱱᱟᱜᱼᱟ 22 ᱰᱤᱜᱽᱨᱤ ᱥᱮᱞᱥᱤᱭᱟᱥ, ᱦᱤᱭᱩᱢᱤᱰᱤᱴᱤ 94%᱾ ᱦᱟᱭᱫᱨᱟᱵᱟᱫ ᱨᱮ ᱱᱤᱛᱚᱜ ᱢᱮᱠᱥᱤᱢᱟᱢ ᱴᱮᱢᱯᱟᱨᱮᱪᱟᱨ ᱢᱮᱱᱟᱜᱼᱟ 23 ᱰᱤᱜᱽᱨᱤ ᱥᱮᱞᱥᱤᱭᱟᱥ, ᱦᱤᱭᱩᱢᱤᱰᱤᱴᱤ 100%᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾